ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱫᱴᱮᱱ ᱱᱚᱝᱠᱟᱱ ᱠᱷᱟᱛᱟᱨᱱᱟᱠ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ, ᱚᱱᱟ ᱡᱩᱫᱤ ᱯᱮ ᱧᱮᱞᱟ, ᱱᱤᱦᱟᱹᱛᱤ 1 ᱢᱤᱱᱤᱴ ᱜᱟᱱ ᱫᱚᱯᱮ ᱩᱭᱦᱟᱹᱨ ᱟᱹᱪᱩᱨᱟ᱾ ᱢᱤᱫᱴᱟᱝ ᱯᱷᱳᱴᱳᱧ ᱫᱮᱠᱷᱟᱣ ᱟᱯᱮ ᱛᱟᱵᱚᱱᱟ, ᱚᱱᱟ ᱯᱷᱳᱴᱳ ᱧᱮᱞᱛᱮ ᱤᱧ ᱢᱟᱧ ᱟᱠᱚᱴ ᱩᱛᱟᱹᱨ ᱮᱱᱟ᱾ ᱢᱟᱱᱮ ᱵᱷᱟᱭᱨᱟᱞ ᱵᱟᱲᱟᱜ ᱠᱟᱱᱟ ᱯᱷᱮᱥᱵᱩᱠ ᱠᱚᱨᱮ, ᱟᱯᱮ ᱦᱚᱸᱯᱮ ᱧᱮᱞ ᱠᱷᱟᱱ ᱱᱟᱥᱮᱱᱟᱜ ᱫᱚᱯᱮ ᱟᱠᱚᱴᱚᱜ ᱜᱮᱭᱟ᱾ ᱪᱤᱠᱟᱹᱛᱮ? ᱥᱟᱹᱨᱤᱜᱮ ᱴᱟᱠᱟ ᱠᱷᱟᱹᱛᱤᱨ ᱱᱚᱝᱠᱟ ᱦᱩᱭ ᱫᱟᱲᱮᱭᱟᱜᱼᱟ? ᱢᱟᱱᱮ ᱴᱟᱠᱟ ᱜᱮ ᱱᱚᱣᱟ ᱯᱟᱹᱪᱷᱞᱟᱹ ᱨᱮᱫᱚ ᱦᱟᱸᱜ ᱴᱟᱠᱟ ᱜᱮ ᱡᱟᱹᱥᱛᱤ ᱠᱟᱹᱢᱤᱭᱮᱫᱼᱟᱭ, ᱟᱨ ᱵᱟᱫ ᱵᱟᱹᱠᱤ ᱫᱚ ᱪᱮᱫ ᱦᱚᱸ ᱦᱟᱸᱜ ᱵᱟᱭ ᱠᱟᱹᱢᱤᱭᱮᱫᱼᱟᱭ᱾ ᱴᱟᱠᱟ ᱫᱚ ᱪᱮᱫ ᱠᱷᱟᱹᱛᱤᱨᱮ ᱠᱟᱹᱢᱤᱭᱮᱫᱼᱟᱭ? ᱴᱟᱠᱟ ᱛᱟᱦᱮᱱ ᱠᱷᱟᱱ ᱫᱚ ᱢᱤᱢᱤᱫᱴᱟᱝ ᱚᱥᱚᱢᱵᱷᱚᱵ ᱡᱤᱱᱤᱥ ᱦᱚᱸ ᱥᱚᱢᱵᱷᱚᱵᱚᱜ ᱜᱮᱭᱟ᱾ ᱢᱟᱱᱮ ᱯᱚᱭᱮᱱᱴ ᱛᱤᱧ ᱥᱮᱴᱮᱨᱚᱜ ᱠᱟᱱᱟ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱱᱚᱣᱟ ᱢᱤᱫᱴᱟᱝ ᱯᱷᱳᱴᱳᱧ ᱫᱮᱠᱷᱟᱣ ᱟᱯᱮ ᱠᱟᱱ ᱛᱟᱵᱚᱱᱟ᱾ ᱱᱚᱰᱮ ᱦᱟᱸᱜ ᱥᱤᱞᱯᱟ ᱥᱮᱴᱷᱤ ᱛᱟᱹᱠᱤᱱ ᱢᱮᱱᱟᱜ ᱠᱟᱜ ᱠᱤᱱᱟ᱾ ᱥᱤᱞᱯᱟ ᱥᱮᱴᱷᱤ ᱫᱚ ᱦᱟᱸᱜ ᱦᱤᱱᱫᱤ ᱦᱤᱨᱳᱭᱤᱱ ᱠᱟᱱᱟᱭ, ᱵᱚᱞᱤᱣᱩᱰ ᱨᱤᱱᱤᱡ ᱦᱤᱨᱳᱭᱤᱱ, ᱵᱟᱰᱟᱭ ᱜᱮᱭᱟᱵᱚᱱ, ᱧᱮᱞ ᱠᱟᱫᱮ ᱜᱮᱭᱟᱵᱚᱱ ᱟᱹᱰᱤᱜᱟᱱ ᱯᱷᱤᱞᱢ ᱠᱚᱨᱮ᱾ ᱟᱪᱪᱷᱟ, ᱤᱱᱟᱹ ᱥᱩᱨ ᱨᱮ ᱢᱤᱫᱴᱟᱝ ᱵᱩᱰᱷᱤᱭᱟᱜ ᱯᱷᱳᱴᱳ ᱢᱮᱱᱟᱜ ᱠᱟᱜᱼᱟ᱾ ᱱᱩᱭ ᱫᱚ ᱦᱟᱸᱜ ᱵᱟᱵᱚᱱ ᱴᱷᱤᱠᱟᱹ ᱠᱟᱫᱮᱭᱟ ᱚᱠᱚᱭ ᱠᱟᱱ ᱛᱟᱨ᱾ ᱟᱪᱪᱷᱟ, ᱩᱱᱤ ᱵᱩᱰᱷᱤᱭᱟᱜ ᱮᱡᱽ ᱦᱩᱭᱩᱜ ᱠᱟᱱᱟ ᱩᱱᱤ ᱦᱚᱸ 50 ᱵᱚᱪᱷᱚᱨ, ᱟᱨ ᱥᱤᱞᱯᱟ ᱥᱮᱴᱷᱤᱭᱟᱜ ᱮᱡᱽ ᱩᱱᱤ ᱦᱚᱸ 50 ᱵᱚᱪᱷᱚᱨ, ᱢᱟᱱᱮ ᱪᱮᱛᱟᱱ ᱨᱮ᱾ ᱛᱚᱵᱮ ᱥᱤᱞᱯᱟ ᱥᱮᱴᱷᱤ ᱚᱠᱟ ᱞᱮᱠᱟᱭ ᱧᱮᱞᱚᱜ ᱠᱟᱱᱟ, ᱧᱮᱞᱮ ᱯᱮ, 16 ᱵᱚᱪᱷᱚᱨ ᱠᱩᱲᱤ ᱞᱮᱠᱟ, ᱢᱟᱱᱮ ᱰᱟᱺᱜᱩᱣᱟᱹ ᱠᱩᱲᱤ ᱞᱮᱠᱟᱭ ᱧᱮᱞᱚᱜ ᱠᱟᱱᱟ᱾ 16 ᱵᱚᱪᱷᱚᱨ ᱠᱩᱲᱤ᱾ ᱡᱟᱦᱟᱸᱭ ᱡᱩᱫᱤ ᱵᱟᱝ ᱵᱟᱲᱟᱭ ᱦᱚᱲ ᱡᱩᱫᱤ ᱧᱮᱞᱮᱭᱟᱭ, ᱞᱟᱹᱭᱟᱭ, "ᱱᱩᱜᱼᱩ ᱱᱩᱭ ᱠᱩᱲᱤᱧ ᱵᱟᱯᱞᱟ ᱩᱛᱟᱹᱨᱚᱜ᱾" ᱢᱮᱱᱠᱷᱟᱱ ᱡᱩᱫᱤ ᱵᱚᱭᱚᱥᱮ ᱟᱸᱡᱚᱢᱟᱭ, ᱚᱸᱰᱮ ᱜᱮ ᱯᱷᱤᱴ ᱩᱛᱟᱹᱨᱚᱜᱼᱟᱭ᱾ ᱵᱚᱭᱚᱥ ᱦᱩᱭᱩᱜ ᱠᱟᱱᱟ 50 ᱵᱚᱨᱥᱚ ᱪᱮᱛᱟᱱ ᱨᱮ᱾ ᱟᱨ ᱱᱟᱹᱭ ᱟᱡ ᱥᱩᱨ ᱨᱮ ᱡᱟᱦᱟᱸᱭ ᱵᱩᱰᱷᱤ ᱛᱤᱸᱜᱩ ᱟᱠᱟᱱᱟᱭ, ᱩᱱᱤ ᱧᱮᱞᱮ ᱯᱮ, ᱩᱱᱤᱭᱟᱜ ᱵᱚᱭᱚᱥ ᱫᱚ ᱵᱟᱝ ᱞᱟᱹᱭ ᱛᱮᱦᱚᱸ ᱠᱚ ᱴᱷᱤᱠᱟᱹ ᱫᱟᱲᱮᱭᱟᱜᱼᱟ, ᱱᱩᱭ ᱫᱚ 50 ᱵᱚᱪᱷᱚᱨ ᱵᱩᱰᱷᱤ ᱠᱟᱱᱟᱭ᱾ ᱯᱩᱨᱟᱹ ᱵᱩᱰᱷᱤ, ᱡᱟᱦᱟᱸ ᱞᱮᱠᱟ ᱱᱚᱨᱢᱟᱞ ᱵᱩᱰᱷᱤ ᱟᱹᱛᱩ ᱫᱤᱥᱚᱢ ᱨᱮᱠᱚ ᱧᱮᱞᱚᱜᱼᱟ, ᱚᱱᱠᱟᱭ ᱧᱮᱞᱚᱜ ᱠᱟᱱᱟᱭ, ᱵᱩᱰᱷᱤ ᱪᱟᱵᱟ ᱟᱠᱟᱱᱟᱭ᱾ ᱢᱮᱱᱠᱷᱟᱱ ᱦᱤᱨᱳᱭᱤᱱ ᱫᱚ ᱦᱤᱨᱳᱭᱤᱱ ᱞᱮᱠᱟᱜᱮ ᱧᱮᱞᱚᱜ ᱠᱟᱱᱟᱭ ᱱᱤᱛ ᱦᱚᱸ, 50 ᱵᱚᱪᱷᱚᱨᱮ ᱯᱟᱨᱚᱢ ᱠᱮᱫ ᱨᱮᱦᱚᱸ᱾ ᱦᱟᱦᱟᱲᱟ ᱵᱟᱝ ᱵᱩᱡᱷᱟᱹᱜ ᱠᱟᱱᱟ? ᱢᱟᱱᱮ ᱪᱤᱠᱟᱹᱛᱮ ᱚᱱᱠᱟ ᱥᱚᱢᱵᱷᱚᱵ ᱮᱱᱟ? ᱩᱱᱟᱹᱜ ᱥᱞᱤᱢ ᱯᱷᱤᱜᱚᱨ, ᱞᱟᱡ ᱦᱚᱸ ᱵᱟᱝ ᱩᱰᱩᱠ ᱟᱠᱟᱱᱟ, ᱪᱮᱫ ᱦᱚᱸ ᱵᱟᱝ, ᱯᱩᱨᱟᱹ ᱥᱞᱤᱢ, ᱯᱩᱨᱟᱹ ᱯᱷᱤᱜᱚᱨ ᱦᱚᱸ ᱚᱱᱠᱟᱱ ᱜᱮᱭᱟ᱾ ᱱᱤᱛᱚᱜ ᱥᱴᱮᱡᱽ ᱥᱳ ᱠᱚᱭ ᱪᱟᱞᱟᱣ ᱵᱟᱲᱟᱜ ᱠᱟᱱᱟ, ᱧᱮᱞᱮ ᱛᱟᱵᱚᱱ ᱯᱮ, ᱱᱤᱛᱟᱜ 2025 ᱠᱚᱨᱮᱱᱟᱜ ᱵᱷᱤᱰᱤᱭᱳ ᱧᱮᱞ ᱛᱟᱵᱚᱱ ᱯᱮ, ᱯᱩᱨᱟᱹ ᱤᱱᱠᱟᱹ ᱜᱮ᱾ ᱥᱮᱫᱟᱭ ᱡᱟᱦᱟᱸ ᱞᱮᱠᱟ, ᱱᱤᱛ ᱦᱚᱸ ᱤᱱᱠᱟᱹ ᱜᱮ᱾ 50 ᱵᱚᱪᱷᱚᱨᱮ ᱯᱟᱨᱚᱢ ᱠᱮᱫᱟ᱾ ᱟᱨ ᱦᱤᱱᱫᱤ ᱦᱤᱨᱳ ᱠᱚᱣᱟᱜ ᱠᱟᱛᱷᱟ ᱦᱚᱸ ᱡᱩᱫᱤᱧ ᱞᱟᱹᱭᱟ, ᱚᱱᱠᱟ ᱦᱮᱱᱟᱜ ᱠᱚᱣᱟ ᱠᱤᱪᱷᱩ᱾ ᱱᱚᱜᱼᱚᱭ ᱠᱤᱪᱷᱩ ᱫᱤᱱ ᱞᱟᱦᱟᱨᱮ ᱥᱚᱱᱤ ᱫᱮᱣᱟᱞᱟᱜ ᱯᱷᱤᱞᱢ ᱨᱤᱞᱤᱡᱽ ᱞᱮᱱᱟ, ᱡᱟᱴ ᱯᱷᱤᱞᱢ᱾ ᱥᱚᱱᱤ ᱫᱮᱣᱟᱞᱟᱜ ᱵᱚᱭᱚᱥ ᱦᱩᱭᱩᱜ ᱠᱟᱱᱟ 69 ᱪᱮᱫ ᱪᱚᱝ, 69 ᱥᱮ ᱛᱤᱱᱟᱹᱜ, ᱢᱟᱱᱮ 70 ᱵᱚᱪᱷᱚᱨ ᱜᱟᱱᱮ ᱦᱩᱭᱩᱜ ᱠᱟᱱᱟ᱾ ᱵᱷᱟᱹᱵᱤ ᱛᱟᱵᱚᱱ ᱯᱮ ᱛᱚᱵᱮ, ᱩᱱᱟᱹᱜ ᱦᱟᱲᱟᱢᱤᱡ ᱦᱚᱸ ᱯᱷᱤᱞᱢᱮ ᱠᱚᱨᱟᱣᱮᱫᱼᱟ, ᱢᱟᱱᱮ ᱮᱱᱛᱮ ᱨᱮᱦᱚᱸ ᱱᱚᱜᱼᱚᱭ ᱠᱚ ᱛᱟᱲᱟᱢ ᱵᱟᱲᱟᱭᱮᱫ ᱜᱮᱭᱟ, ᱴᱷᱤᱠ ᱜᱮᱭᱟ᱾ ᱟᱵᱚ ᱥᱮᱫ ᱨᱮᱱ ᱢᱟ ᱥᱟᱴᱤ ᱟᱠᱟᱱ ᱜᱮ, ᱱᱟᱝ ᱠᱩᱠᱩᱡ ᱪᱟᱵᱟᱜ, ᱠᱩᱠᱩᱡ ᱪᱟᱵᱟᱜ ᱟᱢ, ᱴᱷᱮᱸᱜᱟ ᱠᱚᱢ ᱯᱟᱱᱛᱮᱭᱟ, ᱚᱠᱟᱨᱮ ᱢᱮᱱᱟᱜᱼᱟ? ᱵᱟᱠᱷᱟᱡ ᱫᱚᱢ ᱜᱤᱛᱤᱡ ᱛᱷᱤᱨ ᱠᱚᱜᱼᱟ, ᱟᱨ ᱦᱚᱲᱢᱚ ᱯᱩᱨᱟᱹ ᱨᱚᱜᱟ ᱪᱟᱵᱟ ᱠᱚᱜᱼᱟ᱾ ᱢᱮᱱᱠᱷᱟᱱ ᱱᱩᱠᱩ ᱦᱤᱱᱫᱤ ᱵᱟᱞᱟ ᱧᱮᱞ ᱠᱚᱯᱮ, ᱥᱚᱱᱤ ᱫᱮᱣᱟᱞ, ᱵᱚᱵᱤ ᱫᱮᱣᱟᱞ, ᱥᱚᱞᱢᱚᱱ ᱠᱷᱟᱱ, ᱱᱩᱠᱩ 50 ᱪᱮᱛᱟᱱ ᱨᱮᱱ 60 ᱠᱚᱠᱚ ᱥᱮᱴᱮᱨ ᱠᱮᱫ ᱜᱮᱭᱟ᱾ 60 ᱠᱷᱟᱱ ᱢᱟ ᱟᱹᱰᱤ ᱵᱚᱭᱚᱥ᱾ ᱟᱵᱚ ᱢᱟ, ᱟᱵᱚ ᱥᱮᱫ ᱨᱮᱱ ᱟᱹᱛᱩ ᱫᱤᱥᱚᱢ ᱨᱮᱱ ᱦᱟᱲᱟᱢ ᱠᱚ 60 ᱥᱮᱴᱮᱨ ᱠᱟᱜ ᱠᱟᱱᱟ, ᱦᱟᱲᱟᱢ ᱪᱟᱵᱟ ᱟᱠᱟᱱᱟ, ᱦᱟᱲᱟᱢ ᱜᱮᱢ ᱢᱮᱛᱟᱭ ᱠᱟᱱᱟ᱾ ᱢᱮᱱᱠᱷᱟᱱ ᱱᱩᱠᱩ ᱦᱚᱸ ᱴᱷᱤᱠ ᱜᱮᱭᱟ᱾ ᱱᱤᱛᱚᱜ ᱢᱟᱱᱮ ᱥᱳᱥᱟᱞ ᱢᱤᱰᱤᱭᱟ ᱠᱚᱨᱮ ᱦᱚᱸ ᱵᱷᱤᱰᱤᱭᱳ ᱠᱚ ᱵᱷᱟᱭᱨᱟᱞ ᱵᱟᱲᱟᱜ ᱛᱟᱠᱚ ᱜᱮᱭᱟ, ᱡᱟᱦᱟᱸ ᱥᱮᱫ ᱦᱟᱱᱛᱮ ᱱᱟᱛᱮ ᱠᱚ ᱪᱟᱞᱟᱜᱼᱟ, ᱤᱵᱷᱮᱱᱴ ᱠᱚᱨᱮ ᱛᱟᱲᱟᱢ ᱠᱟᱛᱮ ᱠᱚ ᱪᱟᱞᱟᱜᱼᱟ, ᱦᱟᱴᱟ ᱠᱟᱴᱟ ᱜᱮᱭᱟ ᱠᱚ, ᱪᱮᱫ ᱦᱚᱸ ᱚᱥᱩᱵᱤᱫᱷᱟ ᱵᱟᱹᱱᱩᱜᱼᱟ᱾ ᱦᱚᱸ, ᱫᱟᱹᱲᱤᱭᱟᱹ ᱠᱚ ᱠᱟᱹᱴᱤᱡ ᱯᱟᱺᱰᱩ ᱟᱠᱟᱱ ᱛᱟᱠᱚᱣᱟ, ᱢᱮᱱᱠᱷᱟᱱ ᱠᱚ ᱦᱟᱴᱟ ᱠᱟᱴᱟ ᱜᱮᱭᱟ, ᱴᱷᱤᱠ ᱴᱷᱟᱠ ᱜᱮᱭᱟ ᱠᱚ᱾ ᱚᱱᱠᱟ ᱜᱮ ᱠᱩᱲᱤᱭᱟᱜ ᱠᱟᱛᱷᱟ ᱡᱩᱫᱤ ᱵᱚᱱ ᱞᱟᱹᱭᱟ, ᱮᱴᱟᱜ ᱠᱩᱲᱤ ᱠᱟᱛᱷᱟ ᱫᱚ ᱵᱟᱹᱧ ᱞᱟᱹᱭᱟ, ᱱᱩᱭ ᱥᱤᱞᱯᱟ ᱥᱮᱴᱴᱤ ᱠᱟᱛᱷᱟᱧ ᱞᱟᱹᱭᱟ᱾ ᱧᱮᱞᱮ ᱛᱟᱵᱚᱱ ᱯᱮ ᱚᱠᱟ ᱞᱮᱠᱟᱭ ᱧᱮᱞᱚᱜ ᱠᱟᱱᱟ᱾ ᱴᱟᱠᱟ ᱢᱮᱱᱟᱜ ᱠᱷᱟᱹᱛᱤᱨ ᱩᱱᱤ ᱟᱡᱟᱜ ᱦᱚᱲᱢᱚ ᱨᱮᱱᱟᱜ ᱡᱚᱛᱱᱚᱭ ᱦᱟᱛᱟᱣ ᱠᱟᱜᱼᱟᱭ᱾ ᱡᱩᱫᱤ ᱴᱟᱠᱟ ᱵᱟᱝ ᱛᱟᱦᱮᱸ ᱠᱚᱜᱼᱟ, ᱟᱵᱚ ᱡᱩᱫᱤ ᱵᱚᱱ ᱪᱟᱦᱟᱣᱟ ᱦᱚᱲᱢᱚ ᱨᱮᱱᱟᱜ ᱡᱚᱛᱱᱚᱧ ᱦᱟᱛᱟᱣᱟ, ᱚᱠᱟ ᱥᱮᱱ ᱛᱮ ᱡᱚᱛᱱᱚᱢ ᱦᱟᱛᱟᱣᱟ? ᱥᱮᱛᱟᱜ ᱮᱢ ᱫᱟᱹᱲ ᱵᱟᱲᱟ ᱠᱮᱜᱼᱟ, ᱵᱟᱠᱷᱟᱡ ᱫᱚ ᱮᱠᱥᱟᱨᱥᱟᱭᱤᱡᱽ ᱵᱟᱲᱟ ᱠᱮᱜᱼᱟᱢ, ᱱᱚᱨᱢᱟᱞ ᱮᱠᱥᱟᱨᱥᱟᱭᱤᱡᱽ, ᱤᱱᱟᱹ ᱯᱚᱨᱮ ᱵᱟᱥᱠᱮ ᱫᱟᱠᱟᱢ ᱡᱚᱢ ᱠᱮᱜᱼᱟ, ᱦᱮᱸ, ᱟᱨᱦᱚᱸ ᱡᱟᱹᱯᱤᱫ ᱥᱟᱱᱟ ᱢᱮᱭᱟ, ᱜᱩᱲᱫᱟᱹᱣ ᱠᱚᱜᱼᱟᱢ᱾ ᱵᱟᱠᱷᱟᱡ ᱫᱚ ᱚᱱᱠᱟ ᱵᱷᱤᱴᱟᱢᱤᱱ ᱠᱷᱟᱫᱽᱫᱚ ᱢᱟ ᱦᱟᱸᱜ ᱵᱟᱢ ᱧᱟᱢᱟ, ᱡᱟᱦᱟᱸ ᱠᱚᱢ ᱧᱟᱢ ᱵᱟᱲᱟᱭᱟ ᱤᱱᱟᱹ ᱠᱚᱜᱮ᱾ ᱟᱫᱚ ᱵᱟᱹᱭ ᱵᱟᱹᱭ ᱛᱮ ᱮᱠᱥᱟᱨᱥᱟᱭᱤᱡᱽ ᱥᱮᱫ ᱦᱚᱸ ᱢᱚᱱᱮ ᱵᱟᱭ ᱫᱟᱹᱲᱟ᱾ ᱟᱠᱚᱣᱟᱜ ᱰᱮᱞᱤ ᱨᱩᱴᱤᱱ ᱫᱚ ᱵᱷᱮᱜᱟᱨ ᱜᱮᱭᱟ᱾ ᱩᱱᱠᱩ ᱫᱚ ᱢᱟᱱᱮ ᱡᱳᱜᱟᱥᱚᱱ ᱠᱚᱠᱚ ᱠᱚᱨᱟᱣ ᱠᱮᱜᱼᱟ, ᱤᱱᱟᱹ ᱯᱚᱨᱮ ᱮᱠᱥᱟᱨᱥᱟᱭᱤᱡᱽ ᱦᱚᱸᱠᱚ ᱠᱚᱨᱟᱣ ᱠᱮᱜᱼᱟ, ᱤᱱᱟᱹ ᱯᱚᱨᱮ ᱥᱮᱛᱟᱜ ᱡᱚᱢ ᱟᱠᱚᱣᱟᱜ ᱵᱨᱮᱠᱯᱷᱟᱥᱴ, ᱚᱱᱟ ᱦᱚᱸ ᱵᱷᱤᱴᱟᱢᱤᱱ ᱡᱚᱢᱟᱜ ᱛᱟᱦᱮᱱ ᱠᱟᱱᱟ, ᱚᱱᱟ ᱠᱚᱠᱚ ᱡᱚᱢ ᱠᱮᱜᱼᱟ᱾ ᱤᱱᱟᱹ ᱯᱚᱨᱮ ᱛᱤᱠᱤᱱ ᱵᱮᱲᱟ ᱦᱚᱸ ᱚᱱᱠᱟᱱᱟᱜ ᱜᱮ, ᱢᱟᱱᱮ ᱡᱟᱦᱟᱸ ᱠᱷᱟᱫᱽᱫᱚ ᱫᱟᱨᱟᱭ ᱛᱮ ᱞᱟᱡ ᱠᱚ ᱵᱟᱝ ᱢᱟᱨᱟᱝᱚᱜᱼᱟ ᱚᱱᱠᱟᱱᱟᱜ ᱠᱚ ᱡᱚᱢᱮᱜᱼᱟ᱾ ᱪᱮᱫᱟᱜ ᱥᱮ ᱯᱩᱭᱥᱟᱹ ᱢᱮᱱᱟᱜᱼᱟ, ᱚᱱᱠᱟᱱᱟᱜ ᱟᱹᱜᱩ ᱠᱟᱛᱮᱫ ᱠᱚ ᱫᱚᱦᱚ ᱠᱟᱜ ᱠᱟᱱᱟ᱾ ᱟᱵᱚ ᱢᱟ ᱵᱟᱝᱟ, ᱮᱴᱟᱜ ᱦᱚᱲ ᱢᱟ ᱵᱟᱹᱱᱩᱜᱼᱟ, ᱫᱟᱠᱟ, ᱫᱟᱠᱟ ᱟᱨ ᱫᱟᱠᱟ ᱜᱮ ᱴᱷᱩᱭᱥᱟᱹᱣ ᱟᱛᱮ ᱮᱢ ᱮᱢᱟᱜ ᱠᱟᱱᱟ᱾ ᱟᱫᱚ ᱠᱟᱛᱷᱟ ᱦᱩᱭᱩᱜ ᱠᱟᱱᱟ ᱚᱱᱮ ᱚᱱᱠᱟ, ᱟᱵᱚ ᱫᱚ ᱡᱮᱛᱮ ᱠᱚ ᱠᱟᱹᱢᱤ ᱨᱮᱦᱚᱸ, ᱡᱮᱛᱮ ᱮᱠᱥᱟᱨᱥᱟᱭᱤᱡᱽ ᱠᱟᱛᱮᱫ ᱦᱚᱸ ᱟᱵᱚᱣᱟᱜ ᱦᱚᱲᱢᱚ ᱯᱷᱤᱴᱱᱮᱥ ᱵᱷᱮᱜᱟᱨ ᱜᱮ ᱛᱟᱦᱮᱱᱟ᱾ ᱟᱵᱚ ᱟᱹᱛᱩ ᱫᱤᱥᱚᱢ ᱨᱮᱱ ᱠᱤ ᱥᱟᱱᱛᱟᱲ ᱡᱟᱦᱟᱸᱭ ᱠᱩᱲᱤ ᱠᱚ, ᱵᱟᱹᱦᱩ ᱠᱩᱲᱤ ᱠᱚ ᱡᱟᱦᱟᱸᱭ ᱠᱚᱠᱚ ᱠᱟᱹᱢᱤᱭᱟ, ᱟᱵᱚ ᱵᱚᱱ ᱞᱟᱹᱭᱟ ᱮᱠᱥᱟᱨᱥᱟᱭᱤᱡᱽ ᱞᱮᱠᱷᱟᱱ, ᱠᱟᱹᱢᱤ ᱞᱮᱠᱷᱟᱱ ᱩᱱᱤ ᱦᱟᱸᱜ ᱴᱷᱤᱠ ᱜᱮ ᱛᱟᱦᱮᱱᱟᱭ᱾ 40 ᱵᱚᱪᱷᱚᱨ ᱛᱮᱜᱮ ᱨᱚᱜᱟ ᱪᱟᱵᱟᱜᱼᱟᱭ, ᱵᱩᱰᱷᱤ ᱪᱟᱵᱟᱜᱼᱟᱭ, ᱱᱚᱣᱟ ᱠᱚ ᱵᱚᱞᱚ ᱪᱟᱵᱟᱜ ᱛᱟᱭᱟ, ᱱᱚᱝᱠᱟ ᱚᱠᱟ ᱞᱮᱠᱟ ᱛᱟᱨᱮ ᱧᱮᱞᱚᱜᱼᱟᱭ? ᱩᱱᱤ ᱜᱮ ᱠᱩᱞᱤᱭ ᱢᱮ, ᱪᱤᱠᱟᱹᱛᱮ ᱩᱱ ᱞᱚᱜᱚᱱᱮᱢ ᱵᱩᱰᱷᱤᱭᱮᱱᱟ? ᱟᱫᱚ ᱥᱤᱛᱩᱝ ᱨᱮ, ᱫᱟᱜ ᱡᱟᱹᱯᱩᱫ ᱥᱤᱛᱩᱝ ᱫᱤᱱ ᱜᱮ ᱡᱩᱫᱤ ᱨᱟᱵᱟᱝ ᱠᱚᱨᱮ ᱫᱤᱱ ᱜᱮ ᱡᱩᱫᱤ ᱠᱟᱹᱢᱤ ᱨᱮᱜᱮᱢ ᱛᱟᱦᱮᱱᱟ, ᱵᱟᱢ ᱨᱚᱜᱟᱜᱼᱟ? ᱦᱚᱲᱢᱚ ᱨᱮ ᱢᱟᱱᱮ ᱡᱚᱢᱟᱜ ᱪᱟᱞᱟᱜᱼᱟ? ᱤᱱᱟᱹ ᱮᱠᱡᱟᱢᱯᱚᱞ ᱜᱮ ᱮᱢᱟᱢᱟᱭ᱾ ᱢᱟᱱᱮ ᱡᱟᱹᱥᱛᱤ ᱡᱩᱫᱤᱢ ᱠᱟᱹᱢᱤᱭᱟ, ᱵᱟᱢ ᱨᱚᱜᱟ ᱪᱟᱵᱟᱜᱼᱟ? ᱚᱱᱟ ᱡᱤᱱᱤᱥ ᱜᱮ ᱦᱟᱹᱱᱠᱩ ᱠᱮᱥ ᱨᱮᱵᱚᱱ ᱞᱟᱹᱭ ᱠᱷᱟᱱ, ᱩᱱᱠᱩ ᱦᱚᱸ ᱚᱱᱟ ᱜᱮᱠᱚ ᱞᱟᱹᱭᱟ, ᱦᱚᱲᱢᱚ ᱨᱮ ᱮᱠᱥᱟᱨᱥᱟᱭᱤᱡᱽ ᱵᱟᱲᱟᱭ ᱠᱷᱟᱹᱛᱤᱨ ᱞᱮ ᱟᱞᱮ ᱫᱚ ᱯᱷᱤᱴᱯᱷᱟᱴ ᱢᱮᱱᱟᱜ ᱞᱮᱭᱟ᱾ ᱟᱨ ᱚᱠᱚᱭ ᱡᱚᱢ ᱠᱟᱛᱮ ᱜᱤᱛᱤᱡ ᱠᱚᱜ ᱠᱟᱱᱟ, ᱩᱱᱠᱩ ᱫᱚ ᱯᱷᱤᱴᱯᱷᱟᱴ ᱵᱟᱹᱱᱩᱜ ᱠᱚᱣᱟ᱾ ᱢᱟᱱᱮ ᱫᱚ ᱦᱚᱲᱢᱚ ᱮᱠᱥᱟᱨᱥᱟᱭᱤᱡᱽ ᱛᱮᱫᱚ ᱱᱚᱰᱮ ᱠᱷᱚᱡ ᱵᱟᱲᱟᱭᱮᱱᱟ, ᱵᱟᱝ, ᱯᱷᱤᱴᱯᱷᱟᱴ ᱫᱚ ᱵᱟᱢ ᱛᱟᱦᱮᱱᱟ᱾ ᱚᱱᱟ ᱦᱤᱥᱟᱹᱵ ᱛᱮ ᱚᱱᱠᱟᱱᱟᱜ ᱠᱷᱟᱫᱽᱭᱚ ᱦᱚᱸ ᱡᱚᱢ ᱫᱚᱨᱠᱟᱨ, ᱚᱱᱠᱟᱱᱟᱜ ᱡᱚᱢᱟᱜ, ᱠᱳᱣᱟᱞᱤᱴᱤ ᱠᱷᱟᱫᱽᱭᱚ ᱡᱟᱦᱟᱸ ᱠᱚᱨᱮ ᱵᱷᱤᱴᱟᱢᱤᱱ ᱢᱮᱱᱟᱜᱼᱟ, ᱮᱸᱰᱮ ᱮᱱᱟᱜ ᱜᱮ ᱩᱱᱤ ᱞᱮᱠᱟ ᱫᱚ ᱥᱞᱤᱢ ᱮᱢ ᱛᱟᱦᱮᱱᱟ᱾ ᱟᱨ ᱵᱟᱝᱠᱷᱟᱱ ᱫᱚ ᱜᱤᱫᱽᱨᱟᱹ ᱮᱸᱜᱟᱛ ᱯᱚᱨᱮ ᱜᱮ ᱵᱩᱰᱷᱤ ᱜᱮᱠᱚ ᱧᱮᱞᱚᱜ ᱠᱟᱱ᱾ ᱟᱵᱚ ᱥᱟᱱᱛᱟᱲ ᱚᱲᱟᱜ ᱨᱮᱱ ᱵᱟᱹᱦᱩ ᱠᱩᱲᱤ ᱠᱚᱢᱟ ᱢᱤᱫᱴᱟᱝ ᱜᱟᱱ ᱜᱤᱫᱽᱨᱟᱹ ᱮᱸᱜᱟᱛ ᱮᱱᱟᱭ ᱵᱩᱰᱷᱤ, ᱡᱟᱦᱟᱸ ᱥᱮᱫ ᱮ ᱪᱟᱞᱟᱜ ᱠᱟᱱᱟᱭ ᱡᱚᱸᱫᱚᱨ ᱢᱚᱸᱫᱚᱨ ᱧᱮᱞ ᱴᱷᱤᱠᱟᱹᱜᱼᱟᱭ, ᱮ ᱱᱩᱭ ᱵᱩᱰᱷᱤ ᱪᱟᱵᱟᱭᱮᱱᱟᱭ᱾ ᱰᱟᱺᱜᱩᱣᱟᱹ ᱵᱷᱳᱨ ᱜᱮ ᱠᱟᱹᱴᱤᱡ ᱠᱚ ᱡᱚᱛᱚᱱᱚᱜ ᱠᱟᱱᱟ ᱟᱵᱚ ᱚᱲᱟᱜ ᱠᱚᱨᱮᱱ ᱠᱩᱲᱤ ᱜᱤᱫᱽᱨᱟᱹ ᱠᱚᱫᱚ᱾ ᱰᱟᱺᱜᱩᱣᱟᱹ ᱯᱚᱨᱮ, ᱡᱟᱢᱟᱭᱮᱱ ᱯᱚᱨᱮ ᱫᱚ, ᱜᱤᱫᱽᱨᱟᱹ ᱮᱸᱜᱟᱛ ᱯᱚᱨᱮ ᱫᱚ ᱦᱟᱱᱛᱮᱱᱟᱜ ᱚᱵᱚᱥᱛᱟ ᱫᱚ ᱠᱷᱟᱨᱟᱯ ᱪᱟᱵᱟᱜ ᱠᱟᱱᱟ, ᱵᱩᱰᱷᱤ ᱢᱮᱱᱛᱮ ᱵᱚᱱ ᱢᱮᱛᱟᱭ ᱠᱟᱱᱟ᱾ ᱟᱨ 30 ᱜᱟᱱ ᱠᱚ, 35 ᱜᱟᱱ ᱠᱚ ᱥᱮᱴᱮᱨ ᱠᱟᱜ ᱠᱷᱟᱱ ᱢᱟ ᱯᱩᱨᱟᱹ ᱵᱩᱰᱷᱤ᱾ ᱦᱮᱸ, ᱩᱱᱤ ᱵᱩᱰᱷᱤ ᱵᱟᱢ ᱧᱮᱞ ᱠᱟᱫᱮᱭᱟ? 35 ᱠᱷᱟᱱ ᱫᱚ, ᱢᱟᱱᱮ 35 ᱵᱷᱟᱹᱵᱤ ᱛᱟᱵᱚᱱ ᱯᱮ᱾ ᱟᱨ ᱱᱩᱜᱼᱩ ᱱᱩᱠᱩ ᱦᱤᱱᱫᱤ ᱦᱤᱨᱳᱭᱤᱱ, ᱱᱩᱠᱩ ᱠᱚ ᱥᱤᱞᱯᱟ ᱥᱮᱴᱷᱤ ᱠᱚ, ᱱᱩᱠᱩ 50 ᱠᱚ ᱯᱟᱨᱚᱢ ᱠᱮᱜᱼᱟ, ᱮᱱᱛᱮ ᱨᱮᱦᱚᱸ ᱯᱩᱨᱟᱹ ᱤᱱᱠᱟᱹ ᱜᱮ᱾ ᱡᱟᱦᱟᱸ ᱞᱮᱠᱟ ᱰᱟᱺᱜᱩᱣᱟᱹ ᱡᱚᱠᱷᱟ, ᱩᱱᱫᱤᱱ ᱡᱟᱦᱟᱸ ᱞᱮᱠᱟ, ᱱᱮᱛᱟᱨ ᱦᱚᱸ ᱤᱱᱠᱟᱹ ᱜᱮ᱾ ᱟᱫᱚ ᱱᱚᱜᱼᱚ ᱱᱚᱣᱟ ᱜᱮ ᱟᱹᱰᱤ ᱦᱟᱦᱟᱲᱟ ᱵᱩᱡᱷᱟᱹᱜ ᱠᱟᱱᱟ᱾ ᱚᱱᱟ ᱠᱷᱟᱹᱛᱤᱨ ᱩᱱᱠᱩ ᱞᱮᱠᱟ ᱵᱟᱵᱚᱱ ᱫᱟᱲᱮᱭᱟᱜ ᱨᱮᱦᱚᱸ, ᱩᱱᱠᱩ ᱞᱮᱠᱟ ᱵᱟᱵᱚᱱ ᱫᱟᱲᱮᱭᱟᱜ ᱨᱮᱦᱚᱸ, ᱡᱩᱫᱤ ᱦᱚᱲᱢᱚ ᱵᱟᱠᱷᱨᱟ ᱦᱚᱸ ᱠᱟᱹᱴᱤᱡ ᱡᱚᱛᱚᱱ ᱫᱚᱨᱠᱟᱨᱚᱜ ᱠᱟᱱ ᱜᱮᱭᱟ᱾ ᱦᱩᱭ ᱫᱟᱲᱮᱭᱟᱜᱼᱟ 5 ᱥᱮᱨᱢᱟ ᱟᱨ ᱵᱟᱹᱲᱛᱤ ᱵᱚᱱ ᱵᱟᱧᱪᱟᱣ ᱫᱟᱲᱮᱭᱟᱜ ᱠᱷᱟᱱ, ᱵᱟᱝ ᱞᱟᱹᱭᱚᱜᱚᱜᱼᱟ᱾ ᱦᱚᱲᱢᱚ ᱩᱭᱤᱠᱚᱜ ᱠᱷᱟᱱ ᱫᱚ ᱪᱟᱵᱟᱭᱮᱱᱟ ᱵᱚᱱ᱾ ᱧᱮᱞ ᱛᱟᱵᱚᱱ ᱯᱮ, ᱟᱵᱚ ᱵᱚᱱ ᱵᱷᱟᱹᱵᱤᱭᱮᱫ ᱫᱚ ᱟᱵᱚᱣᱟᱜ ᱜᱩᱡᱩᱜ ᱫᱚ ᱢᱟᱱᱮ ᱱᱚᱰᱮ ᱠᱚᱯᱟᱞ ᱨᱮ ᱚᱞ ᱟᱠᱟᱱᱟ, ᱚᱱᱟ ᱦᱚᱸ ᱥᱟᱹᱨᱤ ᱠᱟᱱ ᱜᱮᱭᱟ, ᱠᱚᱯᱟᱞ ᱨᱮ ᱚᱞ ᱟᱠᱟᱱᱟ, ᱜᱩᱡᱩᱜ ᱜᱮᱭᱟᱵᱚᱱ ᱢᱤᱫ ᱫᱤᱱ ᱦᱤᱞᱳᱜ᱾ ᱮᱱᱛᱮ ᱨᱮᱦᱚᱸ ᱦᱚᱲᱢᱚ ᱱᱚᱥᱴᱚᱜ ᱠᱟᱱᱛᱮ ᱜᱩᱡᱩᱜ ᱠᱟᱱᱟ ᱠᱚ᱾ ᱡᱟᱦᱟᱸ ᱛᱤᱱᱟᱹᱜ ᱦᱚᱲ ᱜᱮᱠᱚ ᱜᱚᱡ ᱟᱠᱟᱱᱟ, ᱦᱚᱲᱢᱚ ᱱᱚᱥᱴᱚᱜ ᱠᱟᱱ ᱠᱷᱟᱹᱛᱤᱨ ᱠᱚ ᱜᱩᱡᱩᱜ ᱠᱟᱱᱟ᱾ ᱦᱚᱲᱢᱚ ᱵᱟᱝ ᱱᱚᱥᱴᱚ ᱠᱟᱛᱮᱫ ᱫᱚ ᱵᱟᱠᱚ ᱜᱩᱡᱩᱜ ᱠᱟᱱᱟ᱾ ᱱᱚᱝᱠᱟ, ᱚᱱᱠᱟ ᱫᱚ ᱠᱷᱩᱵ ᱠᱚᱢ᱾ ᱦᱮᱸ, ᱛᱟᱨ ᱢᱤᱫ ᱵᱟᱨ ᱠᱚ ᱛᱟᱦᱮᱸ ᱠᱚᱜᱼᱟ ᱥᱮ ᱵᱟᱠᱚ ᱛᱟᱦᱮᱸ ᱠᱚᱜᱼᱟ᱾ ᱧᱮᱞ ᱯᱮ, ᱜᱟᱹᱰᱤ ᱛᱮ ᱪᱟᱞᱟᱜ ᱠᱟᱱᱟᱭ, ᱵᱷᱤᱸᱫᱟᱹᱲ ᱮᱱᱟᱭ, ᱵᱚᱦᱚᱜ ᱢᱟᱲᱟᱝ ᱛᱮ, ᱵᱚᱦᱚᱜ ᱜᱮᱡᱮᱨ ᱮᱱ ᱛᱟᱭᱟ, ᱦᱚᱲᱢᱚ ᱱᱚᱥᱴᱚᱭᱮᱱ ᱛᱟᱭᱟ, ᱜᱚᱡ ᱮᱱᱟᱭ᱾ ᱟᱪᱪᱷᱟ, ᱵᱟᱹᱫᱽ ᱥᱮᱱᱮ ᱪᱟᱞᱟᱣ ᱞᱮᱱᱟ, ᱵᱤᱧ ᱛᱟᱱᱟᱜ ᱮ ᱜᱮᱨ ᱟᱫᱮᱭᱟ, ᱵᱤᱥ ᱵᱚᱞᱚᱭᱮᱱᱟ, ᱦᱚᱲᱢᱚ ᱱᱚᱥᱴᱚᱭᱮᱱ ᱛᱟᱭᱟ, ᱜᱚᱡ ᱮᱱᱟᱭ᱾ ᱰᱟᱭᱨᱤᱭᱟ ᱧᱟᱢ ᱠᱮᱫᱮᱭᱟ, ᱴᱟᱺᱰᱤ ᱠᱮᱜᱼᱟᱭ, ᱴᱟᱺᱰᱤ ᱠᱮᱜᱼᱟᱭ, ᱴᱟᱺᱰᱤ ᱠᱮᱜᱼᱟᱭ, ᱩᱭᱤᱠ ᱪᱟᱵᱟᱭᱮᱱᱟᱭ, ᱜᱚᱡ ᱮᱱᱟᱭ, ᱦᱚᱲᱢᱚ ᱱᱚᱥᱴᱚᱭᱮᱱ ᱛᱟᱭᱟ᱾ ᱠᱮᱱᱥᱚᱨ ᱧᱟᱢ ᱠᱮᱫᱮᱭᱟ, ᱩᱱᱤ ᱜᱚᱡ ᱮᱱᱟᱭ, ᱦᱚᱲᱢᱚ ᱱᱚᱥᱴᱚᱭᱮᱱ ᱛᱟᱭᱟ᱾ ᱯᱟᱹᱨᱣᱟᱹᱭ ᱧᱩ ᱠᱮᱜᱼᱟᱭ, ᱧᱩ ᱠᱮᱜᱼᱟᱭ, ᱪᱮᱫ ᱵᱮᱢᱟᱨ ᱠᱚ ᱛᱟᱨ ᱧᱟᱢ ᱠᱮᱫᱮᱭᱟ, ᱠᱤᱰᱱᱤ ᱠᱚ ᱠᱷᱟᱨᱟᱯ ᱮᱱ ᱛᱟᱭᱟ, ᱦᱚᱲᱢᱚ ᱱᱚᱥᱴᱚᱭᱮᱱ ᱛᱟᱭᱟ, ᱜᱚᱡ ᱮᱱᱟᱭ᱾ ᱪᱮ ᱯᱷᱤᱴ ᱯᱷᱟᱴ ᱯᱩᱨᱟᱹᱢ ᱳᱠᱮ ᱜᱮᱭᱟ, ᱴᱷᱤᱠ ᱴᱷᱟᱠ, ᱤᱱᱠᱟᱹ ᱨᱮ ᱜᱚᱡ ᱫᱚ ᱠᱷᱩᱵ ᱠᱚᱢ ᱢᱮᱱᱟᱜ ᱠᱚᱣᱟ᱾ ᱚᱱᱮ ᱡᱮ ᱫᱤᱱ ᱦᱚᱞ ᱠᱟᱞᱚᱢ ᱢᱤᱫᱴᱟᱝ ᱦᱤᱱᱫᱤ ᱦᱤᱨᱳ, ᱥᱟᱣᱩᱛᱷ ᱦᱤᱨᱳᱭ ᱜᱚᱡ ᱮᱱᱟᱭ, ᱩᱱᱤ ᱮᱠᱥᱟᱨᱥᱟᱭᱤᱡ ᱮᱫ ᱛᱟᱦᱮᱸᱜ ᱟᱭ ᱡᱤᱢ ᱨᱮ, ᱦᱟᱨᱴ ᱮᱴᱟᱠ ᱦᱮᱡ ᱮᱱᱟ᱾ ᱩᱱᱤ ᱢᱟ ᱦᱟᱸᱜ ᱴᱷᱤᱠ ᱜᱮ ᱛᱟᱦᱮᱸ ᱠᱟᱱᱟᱭ, ᱯᱩᱨᱟᱹ ᱴᱷᱤᱠ ᱴᱷᱟᱠ ᱯᱷᱤᱴ ᱯᱷᱟᱴ ᱮᱠᱥᱟᱨᱥᱟᱭᱤᱡᱽ ᱮᱜᱼᱟᱭ, ᱦᱟᱨᱴ ᱮᱴᱟᱠ ᱮᱱ ᱛᱟᱭᱟ᱾ ᱩᱱᱤ ᱢᱟ ᱦᱚᱲᱢᱚ ᱵᱟᱝ ᱱᱚᱥᱴᱚ ᱟᱠᱟᱱ ᱛᱟᱭᱟ, ᱩᱱᱤ ᱜᱚᱡ ᱮᱱᱟᱭ ᱪᱤᱠᱟᱹᱛᱮ? ᱛᱚ ᱚᱱᱠᱟ ᱠᱷᱩᱵ ᱠᱚᱢ ᱦᱩᱭᱩᱜ ᱜᱮᱭᱟ, ᱢᱮᱱᱠᱷᱟᱱ ᱢᱮᱠᱥᱤᱢᱟᱢ ᱫᱚ ᱦᱚᱲᱢᱚ ᱱᱚᱥᱴᱚ ᱛᱮᱠᱚ ᱜᱩᱡᱩᱜ ᱠᱟᱱᱟ, ᱡᱟᱦᱟᱸ ᱛᱤᱱᱟᱹᱜ ᱜᱮ ᱱᱚᱣᱟ ᱫᱷᱟᱹᱨᱛᱤ ᱯᱩᱨᱤ ᱠᱷᱚᱡ ᱠᱚ ᱥᱟᱦᱟᱜ ᱠᱟᱱᱟ᱾ ᱚᱱᱟ ᱠᱷᱟᱹᱛᱤᱨ ᱦᱚᱲᱢᱚ ᱫᱚ ᱱᱟᱥᱮᱱᱟᱜ ᱵᱚᱱ ᱡᱚᱛᱚᱱ ᱧᱚᱜᱽ ᱢᱟ᱾ ᱟᱫᱚ ᱡᱚᱛᱚᱱ ᱢᱮᱱᱫᱚ ᱡᱩᱫᱤ ᱟᱹᱰᱤ ᱜᱟᱱ ᱵᱚᱱ ᱢᱚᱴᱟᱜ ᱠᱟᱱ ᱠᱷᱟᱱ ᱠᱟᱹᱴᱤᱡ ᱠᱚᱢ ᱵᱟᱠᱷᱨᱟ ᱦᱚᱸᱵᱚᱱ ᱪᱮᱥᱴᱟᱭ ᱢᱟ᱾ ᱟᱹᱰᱤ ᱜᱟᱱ ᱤᱱᱠᱟᱹ ᱱᱚᱨᱢᱟᱞ ᱢᱚᱴᱟ ᱫᱚ ᱚᱱᱠᱟ ᱫᱚᱵᱚᱱ ᱢᱚᱴᱟᱜ ᱜᱮᱭᱟ, ᱩᱱᱠᱩ ᱠᱚᱫᱚ ᱴᱷᱤᱠ ᱜᱮᱭᱟ᱾ ᱟᱹᱰᱤ ᱜᱟᱱ ᱢᱚᱴᱟ ᱠᱷᱟᱱ ᱫᱚ ᱛᱟᱲᱟᱢ ᱠᱚ ᱫᱟᱹᱲ ᱠᱚ ᱟᱹᱰᱤ ᱠᱚᱥᱴᱚᱢ ᱵᱩᱡᱷᱟᱹᱣᱟ, ᱚᱱᱟ ᱠᱚ ᱠᱟᱹᱴᱤᱡ ᱵᱚᱱ ᱠᱚᱢ ᱢᱟ᱾ ᱟᱨ ᱵᱟᱹᱦᱩ ᱠᱩᱲᱤ ᱠᱚ, ᱠᱩᱲᱤ ᱠᱚ ᱠᱟᱹᱴᱤᱡ ᱛᱟᱞᱟᱝ ᱡᱩᱫᱤ ᱦᱚᱲᱢᱚ ᱵᱚᱱ ᱡᱚᱛᱚᱱ ᱧᱚᱜᱟ, ᱦᱩᱭ ᱫᱟᱲᱮᱭᱟᱜᱼᱟ ᱥᱤᱲᱯᱟ ᱥᱟᱹᱴᱷᱤ ᱩᱱᱟᱹᱜ ᱵᱟᱝ ᱨᱮᱦᱚᱸ, 40 ᱵᱚᱪᱷᱚᱨ ᱜᱟᱱ ᱨᱮᱦᱚᱸ ᱠᱟᱹᱴᱤᱡ ᱯᱷᱤᱴᱯᱷᱟᱴ ᱵᱚᱱ ᱧᱮᱞᱚᱜ ᱠᱷᱟᱱ ᱴᱷᱤᱠ ᱫᱷᱟᱨᱟ ᱜᱮ ᱵᱩᱡᱷᱟᱹᱜᱼᱟ᱾ ᱟᱨ ᱩᱛᱤ ᱥᱩᱛᱤ 30 ᱠᱚᱨᱮ ᱜᱮ ᱡᱩᱫᱤ ᱵᱩᱰᱷᱤ ᱠᱚ ᱢᱮᱛᱟ ᱵᱚᱱᱟ, ᱟᱹᱰᱤ ᱞᱟᱡᱟᱣ ᱨᱮᱱᱟᱜ ᱠᱟᱛᱷᱟ᱾ ᱦᱟᱲᱟᱢ ᱠᱚᱦᱚᱸ, ᱢᱟᱱᱮ ᱠᱚᱲᱟ ᱠᱚᱦᱚᱸ ᱡᱟᱦᱟᱸ ᱛᱤᱱᱟᱹᱜ, ᱩᱱᱠᱩ ᱦᱚᱸ ᱠᱟᱹᱴᱤᱡ ᱡᱩᱫᱤ ᱦᱚᱲᱢᱚ ᱠᱚ ᱪᱮᱛᱟᱱ ᱨᱮ ᱠᱟᱹᱴᱤᱡ ᱵᱚᱱ ᱮᱠᱥᱟᱨᱥᱟᱭᱤᱡᱽ ᱧᱚᱜᱟ, ᱟᱨ ᱵᱟᱝ ᱠᱟᱹᱴᱤᱡ ᱡᱚᱢᱟᱜ ᱧᱩᱣᱟᱜ ᱪᱮᱛᱟᱱ ᱨᱮ ᱠᱟᱹᱴᱤᱡ ᱡᱩᱫᱤ ᱵᱚᱱ ᱫᱷᱮᱭᱟᱱ ᱵᱚᱱ ᱮᱢᱟ, ᱛᱚᱵᱮ ᱫᱚ ᱵᱟᱝ ᱱᱚᱥᱴᱚᱜ ᱛᱟᱵᱚᱱᱟ, ᱠᱤᱪᱷᱩ ᱫᱤᱱ ᱟᱨ ᱠᱟᱹᱡ ᱴᱷᱤᱠ ᱫᱷᱟᱨᱟ ᱛᱟᱦᱮᱱ ᱛᱟᱵᱚᱱᱟ ᱢᱮᱱᱛᱮ ᱤᱧ ᱟᱥᱟᱜ ᱠᱟᱱᱟ᱾ ᱪᱮᱫᱟᱜ ᱥᱮ ᱩᱱᱠᱩ ᱠᱚ ᱧᱮᱞᱮᱫ ᱠᱚᱫᱚ ᱦᱟᱸᱜ ᱦᱤᱱᱫᱤ ᱵᱟᱞᱟ ᱠᱚ, ᱩᱱᱠᱩ ᱴᱷᱤᱠ ᱴᱷᱟᱠ ᱜᱮ ᱠᱚ ᱛᱟᱦᱮᱱ ᱠᱟᱱᱟ᱾ ᱛᱚ ᱱᱚᱜᱼᱚᱭ ᱱᱚᱣᱟ ᱠᱟᱛᱷᱟ ᱜᱮ, ᱟᱫᱚ ᱱᱚᱣᱟ ᱯᱷᱳᱴᱳ ᱠᱚ ᱧᱮᱞ ᱠᱟᱛᱮ ᱟᱹᱰᱤ ᱦᱟᱦᱟᱲᱟ ᱫᱷᱟᱨᱟᱧ ᱵᱩᱡᱷᱟᱹᱣ ᱠᱮᱜᱼᱟ, ᱚᱱᱟ ᱠᱷᱟᱹᱛᱤᱨ ᱥᱳᱥᱟᱞ ᱢᱤᱰᱤᱭᱟ ᱨᱤᱧ ᱥᱮᱭᱟᱨ ᱧᱚᱜ ᱠᱮᱜᱼᱟ᱾ ᱟᱫᱚ ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ, ᱟᱨ ᱪᱮᱫ ᱠᱚ ᱠᱟᱨᱚᱱ ᱦᱩᱭ ᱫᱟᱲᱮᱭᱟᱜᱼᱟ ᱱᱚᱝᱠᱟ ᱩᱱᱟᱹᱜ ᱵᱤᱭᱩᱴᱤ ᱛᱟᱦᱮᱸ ᱵᱟᱠᱷᱨᱟ ᱟᱨ ᱵᱟᱝ ᱩᱱᱟᱹᱜ ᱪᱚᱨᱚᱠ ᱪᱤᱠᱟᱹᱲ ᱱᱤᱛᱚᱜ ᱫᱷᱟᱹᱵᱤᱡ 50 ᱵᱚᱪᱷᱚᱨ ᱪᱮᱛᱟᱱ ᱫᱷᱟᱹᱵᱤᱡ ᱛᱟᱦᱮᱸ ᱵᱟᱠᱷᱨᱟ ᱥᱤᱞᱯᱟ ᱥᱮᱴᱤ, ᱢᱟᱱᱮ ᱦᱤᱨᱳᱭᱤᱱ ᱛᱟᱹᱠᱤᱱᱟᱜ ᱪᱮᱫ ᱠᱚ ᱨᱟᱡᱽ ᱢᱮᱱᱟᱜ ᱠᱟᱜᱼᱟ? ᱥᱮ ᱱᱩᱠᱩ ᱫᱚ ᱢᱟᱱᱮ ᱯᱷᱳᱴᱳ ᱨᱮᱜᱮ ᱱᱚᱝᱠᱟ ᱠᱚ ᱧᱮᱞᱚᱜ ᱠᱟᱱᱟ, ᱥᱟᱹᱨᱤ ᱨᱮᱫᱚ ᱠᱚ ᱵᱩᱰᱷᱤ ᱪᱟᱵᱟ ᱟᱠᱟᱱᱟ? ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ, ᱠᱚᱢᱮᱱᱴ ᱵᱚᱠᱥ ᱢᱟ ᱯᱷᱟᱸᱠᱟ ᱢᱮᱱᱟᱜ ᱜᱮᱭᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾